ᱥᱮᱨᱮᱧ ᱱᱟᱢᱵᱟᱨ 1᱾ ᱵᱟᱨᱭᱟ ᱰᱟᱦᱟᱨ᱾ ᱵᱷᱟᱹᱜᱟᱹᱱ ᱜᱮᱭᱟᱭ ᱩᱱᱤ ᱦᱚᱲ ᱫᱚ, ᱚᱠᱚᱭ ᱵᱮᱫᱷᱚᱨᱚᱢ ᱠᱚᱣᱟᱜ ᱥᱟᱞᱦᱟ ᱞᱮᱠᱟ ᱵᱟᱭ ᱥᱮᱱᱚᱜ ᱠᱟᱱ, ᱟᱨ ᱠᱟᱹᱭ ᱦᱚᱲ ᱠᱚᱣᱟᱜ ᱦᱚᱨ ᱨᱮ ᱵᱟᱭ ᱛᱤᱸᱜᱩ ᱵᱟᱲᱟᱭ ᱠᱟᱱ, ᱟᱨ ᱵᱟᱝ ᱫᱚ ᱪᱤᱜᱟᱹᱨᱤᱭᱟᱹ ᱠᱚ ᱥᱟᱶ ᱮ ᱫᱩᱲᱩᱵ ᱠᱟᱱ᱾ ᱵᱤᱪᱠᱚᱢ ᱯᱨᱚᱵᱷᱩᱣᱟᱜ ᱟᱹᱱ ᱮ ᱦᱟᱹᱥᱟᱜ ᱠᱟᱱ, ᱟᱨ ᱥᱤᱧ ᱧᱤᱫᱟᱹ ᱩᱱᱤᱭᱟᱜ ᱟᱹᱱ ᱮ ᱜᱟᱱᱰᱚᱱᱮᱫ ᱠᱟᱱ᱾ ᱩᱱᱤ ᱫᱚᱭ ᱡᱷᱟᱨᱱᱟ ᱥᱚᱰᱚᱜ ᱯᱷᱮᱰ ᱨᱮ ᱨᱚᱦᱚᱭ ᱟᱠᱟᱱ ᱫᱟᱨᱮ ᱞᱮᱠᱟᱱᱟ, ᱚᱱᱮ ᱚᱠᱟ ᱚᱠᱛᱮ ᱱᱟᱹᱯᱤᱛ ᱨᱮ ᱡᱚᱭ ᱮᱢᱚᱜ ᱠᱟᱱ᱾ ᱚᱱᱟ ᱨᱮᱭᱟᱜ ᱥᱟᱠᱟᱢ ᱠᱚᱫᱚ ᱛᱤᱥ ᱦᱚᱸ ᱵᱟᱝ ᱛᱚᱢᱚᱡᱚᱜ ᱠᱟᱱ, ᱟᱭᱟᱜ ᱥᱟᱱᱟᱢ ᱠᱟᱹᱢᱤ ᱡᱚ ᱵᱟᱦᱟᱜ ᱠᱟᱱ ᱛᱟᱭ᱾ ᱢᱮᱱᱠᱷᱟᱱ ᱵᱮᱫᱷᱚᱨᱚᱢ ᱠᱚᱫᱚ ᱩᱱᱠᱩ ᱫᱚ ᱵᱟᱝ ᱦᱩᱭᱩᱜ ᱠᱟᱱ ᱛᱟᱠᱚᱣᱟ᱾ ᱩᱱᱠᱩ ᱫᱚ ᱵᱷᱩᱥᱟᱹ ᱞᱮᱠᱟ ᱦᱚᱭ ᱛᱮᱠᱚ ᱚᱴᱟᱝᱚᱜᱼᱟ᱾ ᱵᱤᱪᱟᱹᱨ ᱦᱤᱞᱳᱜ ᱨᱮ ᱫᱷᱚᱨᱚᱢ ᱠᱚᱫᱚ ᱵᱟᱠᱚ ᱴᱟᱨᱦᱟᱣᱜᱼᱟ᱾ ᱠᱟᱹᱭᱟᱱ ᱠᱚᱫᱚ ᱫᱷᱚᱨᱚᱢ ᱠᱚᱣᱟᱜ ᱥᱟᱵᱷᱟ ᱨᱮ ᱡᱟᱭᱜᱟ ᱵᱟᱠᱚ ᱧᱟᱢᱟ᱾ ᱯᱨᱚᱵᱷᱩ ᱫᱚ ᱮᱱᱛᱮ ᱫᱷᱚᱨᱚᱢ ᱦᱚᱲ ᱠᱚᱣᱟᱜ ᱦᱚᱨᱮ ᱡᱚᱜᱟᱣ ᱛᱟᱠᱚᱣᱟ, ᱢᱮᱱᱠᱷᱟᱱ ᱵᱮᱫᱷᱚᱨᱚᱢ ᱠᱚᱣᱟᱜ ᱦᱚᱨ ᱫᱚ ᱱᱚᱥᱴᱚ ᱥᱮᱫ ᱪᱟᱞᱟᱜ ᱠᱟᱱᱟ᱾